ᱦᱮᱸ ᱜᱟᱛᱮ ᱠᱚ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱟᱦᱞᱟ ᱢᱩᱨᱢᱩ᱾ ᱟᱨ ᱱᱤᱛᱚᱜ ᱫᱚ ᱞᱟᱹᱰᱩᱧ ᱡᱚᱢᱮᱜᱼᱟ᱾ ᱟᱯᱮ ᱫᱚ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱥᱮ ᱵᱮᱥ ᱜᱮ? ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱜᱮ ᱥᱟᱜᱮᱱ ᱢᱩᱨᱢᱩ ᱟᱨ ᱥᱟᱜᱮᱱ ᱥᱤᱛᱟᱹᱞ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱵᱤᱴᱤ ᱫᱚ ᱱᱚᱜᱼᱚᱭ, ᱵᱤᱴᱤ ᱢᱟᱭ ᱞᱟᱹᱭᱮᱫ ᱯᱮ ᱡᱚᱢᱮᱜᱼᱟᱭ, ᱟᱨ ᱱᱚᱜᱼᱚᱭ ᱱᱚᱛᱮ ᱨᱮ ᱫᱩᱲᱩᱵ ᱟᱠᱟᱱᱟᱭ᱾ ᱡᱩᱨᱩᱜ ᱟᱠᱟᱱᱟᱹᱧ᱾ ᱡᱩᱨᱩᱜ ᱠᱟᱱᱟᱞᱮ᱾ ᱩᱛᱩ ᱫᱚ ᱱᱤᱛᱚᱜ ᱜᱮᱞᱮ ᱤᱥᱤᱱ ᱠᱮᱜᱼᱟ᱾ ᱩᱛᱩ ᱠᱚ ᱤᱥᱤᱱ ᱵᱟᱲᱟ ᱠᱟᱛᱮ ᱱᱤᱛᱚᱜ ᱡᱩᱨᱩᱜ ᱦᱟᱛᱟᱲ ᱠᱟᱱᱟᱞᱮ᱾ ᱟᱨ ᱦᱟᱱᱮ ᱦᱟᱱᱛᱮ ᱨᱮ ᱱᱟᱥᱛᱟᱭ ᱱᱟᱞᱮ᱾ ᱡᱷᱤ ᱛᱤᱠᱤᱱ ᱦᱟᱱᱮ ᱦᱟᱱᱛᱮ ᱨᱮᱠᱤᱱ ᱫᱩᱲᱩᱵ ᱟᱠᱟᱱᱟ, ᱜᱟᱞᱢᱟᱨᱟᱣ ᱵᱟᱲᱟᱜ ᱠᱟᱱᱟ ᱠᱤᱱ᱾ ᱛᱚ ᱛᱮᱦᱮᱧ ᱫᱚ ᱦᱟᱸᱜ ᱥᱚᱲᱮ ᱞᱟᱹᱜᱤᱫ ᱞᱮ ᱥᱯᱚᱴ ᱥᱟᱨᱮᱡ᱾ ᱛᱚ ᱥᱚᱲᱮ ᱡᱚᱢ ᱦᱟᱸᱜ ᱪᱟᱞᱟᱣ ᱦᱩᱭᱩᱜᱼᱟ ᱫᱷᱤᱱᱟᱹᱝ ᱫᱷᱤᱱᱟᱹᱝ᱾ ᱛᱚ ᱧᱮᱞ ᱯᱮ ᱦᱟᱸᱜ ᱪᱮᱫ ᱞᱮᱠᱟ ᱦᱟᱸᱜ ᱞᱮ ᱥᱚᱲᱮ ᱡᱚᱢᱟᱞᱮ ᱦᱟᱸᱜ᱾ ᱥᱯᱚᱴ ᱥᱟᱨᱮᱡ ᱥᱚᱲᱮ ᱛᱟᱞᱮ ᱛᱮᱦᱮᱧ ᱫᱚ, ᱥᱯᱚᱴ ᱯᱟᱛᱟ ᱨᱮᱱᱟᱜ ᱥᱟᱨᱮᱡ ᱠᱚ ᱥᱚᱲᱮᱭᱟᱞᱮ ᱦᱟᱸᱜ, ᱨᱟᱹᱥᱠᱟᱹ ᱧᱚᱜᱟᱞᱮ ᱠᱟᱹᱴᱤᱡ ᱠᱚᱲᱟ ᱠᱚ᱾ 1 hour later. ᱱᱟ ᱛᱚᱨᱟ ᱱᱤᱛᱚᱜ ᱫᱚ ᱠᱟᱹᱢᱨᱟᱹ ᱞᱮ ᱩᱨᱤᱜᱼᱟ᱾ ᱱᱟᱠᱩ ᱛᱟᱨᱟ ᱪᱷᱩᱴᱟᱹᱣ ᱠᱟᱱᱟ ᱠᱚ ᱤᱧ ᱵᱟᱵᱟ ᱛᱟᱠᱚ᱾ ᱩᱱᱤ ᱫᱚ ᱤᱧ ᱡᱷᱤ, ᱩᱱᱤ ᱫᱚ ᱤᱧ ᱡᱷᱤ ᱠᱟᱱᱟᱭ ᱛᱟᱞᱟᱭᱤᱡ, ᱟᱨ ᱱᱩᱭ ᱫᱚ ᱦᱚᱯᱚᱱ ᱡᱷᱤ, ᱱᱩᱭ ᱫᱚ ᱤᱧ ᱟᱭᱳ᱾ ᱩᱨ ᱠᱚ ᱪᱷᱩᱴᱟᱹᱣ ᱠᱟᱱᱟ᱾ ᱩᱛᱩᱭᱟᱞᱮ ᱦᱟᱸᱜ, ᱠᱟᱹᱣᱨᱟᱹ ᱞᱮ ᱩᱛᱩᱭᱟ ᱛᱮᱦᱮᱧ ᱫᱚ᱾ ᱥᱟᱠᱨᱟᱛ ᱵᱟᱥᱠᱮ ᱠᱟᱱᱟ ᱛᱚ, ᱡᱚᱡᱚᱣᱟᱜ ᱡᱚᱢ ᱥᱟᱱᱟᱭᱮᱫ ᱠᱚᱣᱟ᱾ ᱠᱟᱹᱣᱨᱟᱹ, ᱨᱚᱦᱚᱲ ᱦᱟᱹᱠᱩ ᱢᱮᱥᱟ ᱞᱮ ᱩᱛᱩᱭᱟ ᱦᱟᱸᱜ᱾ ᱱᱮᱛᱟᱨ ᱢᱤᱫ ᱦᱟᱴᱟᱜ ᱠᱟᱹᱣᱨᱟᱹ ᱞᱮ ᱪᱷᱟᱰᱟᱣ ᱠᱟᱜᱼᱟ, ᱤᱧ ᱵᱟᱵᱟᱭ ᱪᱷᱟᱰᱟᱣ ᱠᱟᱜᱼᱟ᱾ ᱵᱤᱴᱤ, ᱟᱢ ᱫᱚ ᱛᱤᱱᱟᱹᱜ ᱮᱢ ᱪᱷᱟᱰᱟᱣ ᱠᱮᱜᱼᱟ? ᱱᱩᱭ ᱵᱤᱴᱤ, ᱟᱢ ᱛᱤᱱᱟᱹᱜ ᱮᱢ ᱪᱷᱟᱰᱟᱣ ᱠᱮᱜᱼᱟ? ᱪᱮᱫ ᱮᱢ ᱜᱮᱫᱮᱜᱼᱟ? ᱪᱮᱫ ᱮᱢ ᱜᱮᱫᱮᱜᱼᱟ? ᱠᱟᱹᱣᱨᱟᱹ᱾ ᱪᱤᱠᱟᱹᱭᱟᱠᱚ ᱠᱟᱹᱣᱨᱟᱹ? ᱟᱨ ᱱᱚᱛᱮ ᱠᱚᱭᱚᱜ ᱠᱟᱛᱮ ᱞᱟᱹᱭ ᱢᱮ᱾ ᱪᱮᱫ ᱥᱟᱞᱟᱜ ᱵᱤᱴᱤ? ᱪᱮᱫ ᱥᱟᱞᱟᱜ ᱩᱛᱩᱭᱟ? ᱨᱚᱦᱚᱲ ᱦᱟᱹᱠᱩ ᱥᱟᱞᱟᱜ ᱵᱤᱴᱤ᱾ ᱦᱮᱸ ᱥᱮ ᱵᱤᱴᱤ? ᱨᱚᱦᱚᱲ ᱦᱟᱹᱠᱩ ᱟᱨ ᱢᱟᱹᱨᱤᱪ᱾ ᱦᱮᱸ᱾ A few moments later. ᱛᱚ ᱱᱤᱛᱚᱜ ᱫᱚ ᱵᱟᱹᱫᱽ ᱞᱮ ᱦᱮᱡ ᱟᱠᱟᱱᱟ ᱟᱲᱟᱜ ᱥᱤᱫ᱾ ᱛᱚ ᱠᱤᱥᱟᱹᱨᱤ ᱟᱲᱟᱜ ᱞᱮ ᱥᱤᱫ ᱞᱟᱹᱜᱤᱫ ᱱᱟ᱾ ᱟᱲᱟᱜ ᱠᱟᱹᱡ ᱡᱚᱢ ᱦᱩᱭᱩᱜᱼᱟ᱾ ᱱᱚᱜᱼᱚ ᱱᱚᱣᱟ ᱠᱚᱨᱮ ᱜᱚᱴᱟ ᱢᱮᱱᱟᱜᱼᱟ ᱠᱤᱥᱟᱹᱨᱤ ᱟᱲᱟᱜ᱾ ᱱᱚᱣᱟ ᱫᱚ ᱠᱤᱥᱟᱹᱨᱤ ᱵᱟᱹᱫᱽ ᱠᱟᱱᱟ, ᱱᱚᱜᱼᱚᱭ ᱠᱤᱥᱟᱹᱨᱤ ᱱᱚᱝᱠᱟ ᱟᱲᱟᱜ ᱫᱚ᱾ ᱟᱲᱟᱜ ᱠᱟᱹᱡ ᱞᱮ ᱡᱚᱢᱟ᱾ ᱤᱧ ᱡᱷᱤ ᱛᱮᱞᱮ ᱞᱮ ᱦᱮᱡ ᱟᱠᱟᱱᱟ᱾ ᱤᱧ ᱡᱷᱤ ᱛᱟᱠᱚᱣᱟᱜ ᱵᱟᱹᱫᱽ ᱠᱟᱱ ᱜᱮᱭᱟ, ᱟᱞᱮᱭᱟᱜ ᱵᱟᱹᱫᱽ ᱫᱚ ᱵᱟᱝᱟ, ᱟᱞᱮᱭᱟᱜ ᱫᱚ ᱠᱤᱥᱟᱹᱨᱤ ᱟᱲᱟᱜ ᱵᱟᱹᱱᱩᱜᱼᱟ᱾ ᱟᱫᱚ ᱤᱧ ᱡᱷᱤ ᱛᱟᱠᱚᱣᱟᱜ ᱜᱮ ᱠᱟᱹᱴᱤᱡ ᱞᱮ ᱥᱤᱫ ᱧᱚᱜᱟ, ᱡᱚᱢᱟᱞᱮ, ᱡᱚᱢ ᱥᱟᱱᱟ ᱠᱟᱱᱟ᱾ ᱡᱚᱢ ᱥᱟᱱᱟ ᱠᱟᱱᱟ᱾ ᱫᱤᱱ ᱜᱮ ᱫᱟᱠᱟ ᱞᱮ ᱡᱚᱢᱮᱜᱼᱟ ᱵᱟᱹᱡᱷᱤ᱾ ᱦᱮᱸ᱾ ᱛᱮᱦᱮᱧ ᱫᱚ ᱫᱟᱜ ᱢᱟᱹᱰᱤ ᱞᱮ ᱡᱚᱢᱟ ᱟᱲᱟᱜ ᱩᱛᱩ ᱥᱟᱞᱟᱜ᱾ ᱛᱮᱦᱮᱧ ᱫᱚ ᱵᱟᱝ, ᱜᱟᱯᱟ ᱞᱮ ᱩᱛᱩᱭᱟ, ᱜᱟᱯᱟ᱾ ᱛᱮᱦᱮᱧ ᱫᱚ ᱵᱟᱞᱮ ᱩᱛᱩᱭᱟ ᱦᱟᱸᱜ, ᱱᱚᱣᱟ ᱛᱮᱦᱮᱧ ᱨᱮᱞᱮ ᱥᱤᱫ ᱠᱟᱜ ᱠᱟᱱᱟ, ᱜᱟᱯᱟ ᱞᱮ ᱩᱛᱩᱭᱟ᱾ ᱛᱮᱦᱮᱧ ᱫᱚ ᱠᱟᱹᱣᱨᱟᱹ ᱞᱮ ᱩᱛᱩᱭ ᱞᱟᱹᱜᱤᱫ ᱫᱚ, ᱠᱟᱹᱣᱨᱟᱹ ᱮᱱᱟᱝ ᱞᱮ ᱜᱚᱫ ᱟᱠᱟᱫ ᱫᱚ, ᱚᱱᱟ ᱞᱮ ᱩᱛᱩᱭᱟ ᱛᱮᱦᱮᱧ ᱫᱚ᱾ ᱛᱚ ᱱᱚᱜᱼᱚᱭ ᱛᱟᱦᱞᱮ ᱵᱟᱹᱫᱽ ᱞᱮ ᱥᱮᱴᱮᱨ ᱮᱱᱟ, ᱱᱚᱜᱼᱚ ᱱᱟ ᱵᱟᱹᱫᱽ ᱨᱮᱱᱟᱜ ᱟᱲᱟᱜ ᱞᱮ ᱥᱤᱫ ᱞᱟᱹᱜᱤᱫ ᱱᱟ᱾ ᱛᱚ ᱦᱟᱱᱠᱤᱱ ᱠᱤᱱ ᱪᱷᱩᱴᱟᱹᱣ ᱩᱛᱟᱹᱨ ᱮᱱᱟ ᱟᱲᱟᱜ ᱥᱤᱫ᱾ ᱛᱚ ᱰᱤᱸᱰᱷᱟᱹᱲᱤ ᱠᱟᱹᱡ ᱡᱚᱢ ᱦᱩᱭᱩᱜᱼᱟ ᱱᱤᱛᱚᱜ᱾ ᱱᱚᱜᱼᱚᱭ ᱥᱩᱨ ᱨᱮ ᱫᱟᱨᱮ ᱛᱟᱦᱮᱸ ᱞᱮᱱᱟ, ᱛᱚ ᱠᱟᱹᱡ ᱢᱚᱬᱮ ᱜᱚᱴᱟᱝ ᱤᱧ ᱧᱟᱢ ᱞᱮᱜᱼᱟ, ᱛᱤᱭᱳᱜ ᱠᱮᱜ ᱟᱹᱧ᱾ ᱛᱚ ᱡᱚᱢ ᱦᱩᱭᱩᱜᱼᱟ ᱱᱤᱭᱟᱹ ᱥᱟᱞ ᱨᱮᱱᱟᱜ ᱯᱨᱚᱛᱷᱚᱢ᱾ ᱟᱹᱰᱤ ᱥᱤᱵᱤᱞ ᱜᱮᱭᱟ, ᱢᱚᱡᱟ ᱵᱩᱡᱷᱟᱹᱜ ᱠᱟᱱᱟ᱾ ᱟᱹᱰᱤ ᱥᱤᱵᱤᱞᱟ᱾ ᱱᱚᱜᱼᱚ ᱫᱟᱨᱮ ᱨᱮᱱᱟᱜ ᱠᱟᱱᱟ᱾ ᱟᱹᱰᱤ ᱥᱤᱵᱤᱞ ᱜᱮᱭᱟ᱾ ᱛᱚ ᱟᱲᱟᱜ ᱞᱮ ᱥᱤᱫ ᱦᱩᱭ ᱠᱮᱜᱼᱟ, ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱛᱚ ᱛᱤᱱᱟᱹᱜ ᱰᱷᱮᱨ ᱟᱲᱟᱜ ᱞᱮ ᱥᱤᱫ ᱠᱮᱜᱼᱟ, ᱱᱚᱰᱮ ᱫᱚ ᱵᱟᱹᱧ ᱫᱮᱠᱷᱟᱣ ᱯᱮ, ᱚᱲᱟᱜ ᱨᱤᱧ ᱫᱮᱠᱷᱟᱣ ᱟᱯᱮ ᱦᱟᱸᱜ ᱛᱤᱱᱟᱹᱜ ᱰᱷᱮᱨ ᱟᱲᱟᱜ ᱞᱮ ᱥᱤᱫ ᱠᱟᱜᱼᱟ᱾ ᱱᱤᱱᱟᱹᱜ ᱟᱲᱟᱜ ᱞᱮ ᱥᱤᱫ ᱠᱟᱜᱼᱟ, ᱠᱟᱹᱡ ᱛᱟᱞᱟᱝ ᱜᱮ, ᱢᱤᱫ ᱩᱛᱩ ᱜᱮ᱾ ᱪᱟᱵᱟ ᱟᱠᱟᱱᱟ᱾ ᱟᱨ ᱡᱟᱹᱱᱩᱢ ᱵᱤᱞᱤ ᱞᱮ ᱦᱟᱞᱟᱝ ᱛᱚᱨᱟ ᱟᱠᱟᱜᱼᱟ ᱱᱚᱜᱼᱚ ᱱᱩᱱᱟᱹᱜ᱾ 1 hour later. ᱛᱚ ᱱᱤᱛᱚᱜ ᱤᱧ ᱥᱚᱲᱮ ᱡᱚᱢᱤᱧ ᱪᱟᱞᱟᱜ ᱞᱟᱹᱜᱤᱫ ᱱᱟ᱾ ᱛᱚ ᱱᱤᱛᱚᱜ ᱴᱟᱭᱤᱢ ᱦᱩᱭᱩᱜ ᱠᱟᱱᱟ 3:30᱾ ᱛᱚ ᱦᱟᱱᱛᱮ ᱪᱟᱞᱟᱣ ᱦᱩᱭᱩᱜᱼᱟ, ᱪᱚᱞᱚ ᱦᱟᱱᱛᱮ ᱨᱮᱠᱚ ᱥᱚᱲᱮᱭᱮᱜᱼᱟ, ᱤᱥᱤᱱ ᱠᱮᱜᱼᱟ ᱠᱚ ᱥᱮ ᱵᱟᱝᱟ᱾ ᱛᱚ ᱱᱤᱛᱚᱜ ᱱᱚᱜᱼᱚᱭ ᱤᱧ ᱥᱮᱴᱮᱨ ᱩᱛᱟᱹᱨ ᱮᱱᱟ᱾ ᱛᱚ ᱱᱩᱠᱩ ᱠᱚᱲᱟ ᱠᱚ ᱜᱷᱟᱱᱴᱟ ᱠᱚ ᱪᱷᱩᱴᱟᱹᱣ ᱟᱠᱟᱱ ᱜᱮᱭᱟ᱾ ᱛᱚ ᱤᱥᱤᱱ ᱮᱱᱟ ᱥᱮ ᱵᱟᱝᱟ, ᱪᱚᱞᱚ ᱧᱮᱞ ᱦᱩᱭᱩᱜᱼᱟ᱾ ᱥᱚᱲᱮ ᱤᱥᱤᱱ ᱩᱛᱟᱹᱨ ᱮᱱᱟ ᱮᱠᱫᱚᱢ, ᱱᱚᱜᱼᱚᱭ ᱞᱚᱞᱚ ᱞᱚᱞᱚ, ᱟᱹᱰᱤ ᱥᱤᱵᱤᱞ ᱜᱮ ᱧᱮᱞᱚᱜ ᱠᱟᱱᱟ᱾ ᱱᱩᱭ ᱛᱚᱨᱟᱡ ᱪᱚᱸᱫᱟ ᱠᱮᱜᱼᱟᱭ, ᱱᱩᱭ ᱤᱥᱤᱱ ᱠᱮᱜᱼᱟᱭ ᱮᱠᱫᱚᱢ᱾ ᱱᱚᱜᱼᱚᱭ ᱛᱚᱨᱟ ᱵᱟᱨᱭᱟ, ᱱᱚᱣᱟ ᱨᱮ ᱵᱟᱨᱭᱟ ᱨᱮ ᱤᱥᱤᱱ ᱠᱟᱱᱟ, ᱱᱚᱣᱟ ᱨᱮ ᱢᱤᱫᱴᱤᱡ ᱟᱨ ᱱᱚᱣᱟ ᱨᱮ ᱢᱤᱫᱴᱤᱡ᱾ A few moments later. ᱚᱱᱟ ᱡᱤᱞ ᱠᱩᱴᱤ ᱠᱚ ᱚᱠᱚᱭ ᱠᱚ ᱫᱚᱨᱠᱟᱨ? ᱥᱚᱲᱮ ᱧᱚᱜᱟ᱾ ᱪᱟᱵᱟ ᱞᱮᱱᱠᱷᱟᱱ᱾ ᱥᱚᱲᱮ ᱡᱚᱢ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱪᱮᱫᱟᱜ ᱥᱮ ᱥᱚᱲᱮ ᱦᱚᱸ ᱟᱹᱰᱤ ᱡᱳᱨ ᱜᱮ ᱥᱤᱵᱤᱞ ᱠᱟᱱᱟ᱾ ᱟᱨ ᱱᱤᱭᱟᱹ ᱜᱮ ᱫᱩᱠ ᱵᱩᱡᱷᱟᱹᱜ ᱠᱟᱱᱟ, ᱡᱚᱛᱚ ᱠᱚᱲᱟ ᱵᱟᱠᱚ ᱥᱮᱴᱮᱨ ᱫᱟᱲᱮ ᱠᱟᱱᱟ, ᱵᱩᱡᱷᱟᱹᱣ ᱥᱮ? ᱦᱩᱭ ᱫᱟᱲᱮᱭᱟᱜᱼᱟ ᱡᱟᱦᱟᱱᱟᱜ ᱠᱟᱹᱢᱤ ᱛᱮᱠᱚ ᱵᱷᱤᱲ ᱠᱟᱱᱟ᱾ ᱱᱚᱣᱟ ᱫᱚ NSC ᱠᱚᱲᱟ ᱯᱟᱦᱴᱟ ᱠᱷᱚᱱᱟᱝ ᱴᱩᱥᱩ ᱯᱟᱛᱟ ᱥᱟᱨᱮᱡ ᱥᱚᱲᱮ ᱠᱟᱱᱟ᱾ ᱟᱫᱚ ᱱᱚᱝᱠᱟ ᱜᱮ ᱯᱨᱚᱛᱮᱠ ᱥᱟᱞ ᱞᱮ ᱥᱚᱲᱮᱭᱟ ᱢᱩᱪᱟᱹᱫ ᱨᱮ, ᱟᱨ ᱱᱚᱝᱠᱟ ᱞᱮ ᱡᱚᱢ ᱢᱤᱫᱟ᱾ ᱟᱫᱚ ᱯᱟᱪᱮ ᱠᱷᱟᱱ ᱠᱟᱞᱚᱢ ᱦᱚᱸ ᱱᱟᱦᱟᱜ ᱱᱚᱝᱠᱟ ᱜᱮ ᱴᱩᱥᱩ ᱯᱟᱛᱟ ᱦᱩᱭᱩᱜᱼᱟ, ᱥᱯᱳᱨᱴᱥ ᱦᱩᱭᱩᱜᱼᱟ, ᱚᱱᱟ ᱛᱟᱭᱚᱢ ᱨᱮ ᱫᱚᱥᱟᱨ ᱦᱤᱞᱳᱜ ᱞᱮ ᱥᱚᱲᱮᱭᱟ ᱟᱨ ᱱᱚᱝᱠᱟ ᱜᱮᱞᱮ ᱡᱚᱢᱟ᱾ ᱚᱱᱟᱜᱮ ᱟᱞᱮ ᱴᱷᱮᱱ ᱫᱤᱥᱚᱢ ᱦᱚᱲ ᱴᱷᱮᱱ ᱟᱨᱫᱟᱥ ᱡᱮ ᱟᱞᱮᱭᱟᱜ ᱥᱯᱳᱨᱴ ᱥᱮ ᱴᱩᱥᱩ ᱯᱟᱛᱟ ᱫᱚ ᱱᱟᱯᱟᱭ ᱛᱮᱜᱮ ᱦᱩᱭᱩᱜ ᱛᱟᱞᱮ ᱢᱟ᱾ ᱡᱚᱦᱟᱨ, ᱟᱹᱞᱤᱧ ᱞᱤᱧ ᱞᱟᱹᱭᱮᱫᱼᱟ ᱞᱚᱞᱚ ᱴᱩᱰᱩ᱾ ᱟᱹᱞᱤᱧ ᱱᱚᱣᱟ NSC ᱨᱤᱱᱤᱡ ᱮᱠᱴᱤᱵᱷ ᱢᱮᱢᱵᱟᱨ ᱠᱟᱱᱟᱞᱤᱧ᱾ ᱟᱹᱞᱤᱧ ᱱᱤᱛᱚᱜ ᱥᱚᱲᱮ ᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱚᱝᱠᱟ ᱜᱮ ᱡᱮᱢᱚᱱ ᱡᱟᱣ ᱡᱟᱣ ᱠᱷᱚᱱ ᱞᱮ ᱡᱚᱢ ᱟᱹᱜᱩ ᱟᱠᱟᱫᱼᱟ, ᱱᱮᱥ ᱦᱚᱸ ᱟᱨᱚ ᱥᱤᱵᱤᱞ ᱵᱩᱡᱷᱟᱹᱜ ᱠᱟᱱᱟ᱾ ᱤᱱᱟᱹ ᱠᱷᱟᱹᱛᱤᱨ ᱛᱮ ᱟᱹᱞᱤᱧ ᱟᱯᱮ ᱴᱷᱮᱱ ᱟᱨᱫᱟᱥ, ᱡᱮᱢᱚᱱ ᱟᱞᱮᱭᱟᱜ ᱱᱚᱣᱟ ᱞᱟᱭᱤᱠ ᱠᱟᱜ ᱛᱟᱞᱮ ᱯᱮ, ᱥᱮᱭᱟᱨ ᱠᱟᱜ ᱛᱟᱞᱮ ᱯᱮ ᱟᱨ ᱵᱮᱞ ᱟᱭᱠᱚᱱ ᱫᱟᱵᱟᱣ ᱛᱟᱨᱟᱭ ᱛᱟᱞᱮ ᱯᱮ᱾ 1 hour later. ᱛᱚ ᱥᱚᱲᱮ ᱡᱚᱢ ᱠᱷᱚᱱᱟᱜ ᱨᱩᱣᱟᱹᱲ ᱦᱩᱭᱱᱟ᱾ ᱛᱚ ᱥᱚᱲᱮ ᱟᱹᱰᱤ ᱜᱟᱱᱤᱧ ᱡᱚᱢ ᱠᱮᱜᱼᱟ᱾ ᱛᱚ ᱡᱚᱢ ᱡᱚᱢ ᱛᱮ ᱟᱹᱰᱤ ᱞᱟᱡ ᱠᱚ ᱯᱩᱨᱟᱹ ᱵᱤᱭᱮᱱ ᱛᱤᱧᱟᱹ᱾ ᱛᱚ ᱱᱤᱛᱚᱜ ᱜᱤᱧ ᱦᱮᱡ ᱟᱠᱟᱱᱟ, ᱱᱤᱛᱚᱜ ᱴᱟᱭᱤᱢ ᱦᱩᱭᱩᱜ ᱠᱟᱱᱟ 7:30᱾ ᱛᱚ ᱟᱨ ᱱᱚᱜᱼᱚᱭ ᱛᱟᱨᱟ ᱥᱚᱲᱮ ᱢᱤᱫ ᱯᱟᱛᱲᱟᱧ ᱟᱹᱜᱩ ᱛᱚᱨᱟ ᱟᱠᱟᱫᱼᱟ, ᱱᱚᱜᱼᱚᱭ ᱛᱟᱨᱟ ᱱᱩᱭ ᱵᱟᱠᱷᱨᱟ᱾ ᱛᱚ ᱱᱩᱭ ᱡᱚᱢᱟᱭ ᱦᱟᱸᱜ ᱱᱚᱣᱟ ᱥᱚᱲᱮ ᱫᱚ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ ᱦᱟᱸᱜ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱛᱚᱨᱟ ᱠᱟᱜ ᱯᱮ᱾ ᱛᱚ ᱢᱟ ᱛᱚᱵᱮ ᱡᱚᱦᱟᱨ ᱜᱮ᱾